ᱦᱟᱭ ᱯᱷᱨᱮᱱᱰᱥ, ᱤᱧ ᱜᱮ ᱥᱩᱱᱤᱞ, ᱧᱮᱞᱮᱫ ᱛᱟᱦᱮᱱᱟ ᱯᱮ ᱟᱵᱟᱨ ᱱᱚᱣᱟ ᱟᱯᱱᱟᱨ ᱪᱮᱱᱮᱞ ᱚᱞ ᱥᱟᱱᱛᱟᱞᱤ ᱴᱤᱯᱥ᱾ ᱛᱚ ᱯᱷᱨᱮᱱᱰ, ᱛᱮᱦᱮᱧᱟᱜ ᱵᱷᱤᱰᱤᱭᱳ ᱨᱮ ᱜᱟᱞᱢᱟᱨᱟᱣ ᱟᱵᱚ ᱡᱮ ᱟᱵᱚ ᱡᱟᱦᱟᱸ ᱛᱤᱱᱟᱹᱜ ᱜᱮ ᱤᱭᱩᱴᱩᱵᱽ ᱠᱨᱤᱭᱮᱴᱟᱨ ᱢᱮᱱᱟᱜ ᱵᱚᱱᱟ, ᱟᱵᱚ ᱡᱟᱦᱟᱸ ᱛᱤᱱᱟᱹᱜ ᱜᱮ ᱦᱩᱰᱤᱧ ᱢᱟᱨᱟᱝ ᱠᱷᱚᱱᱟᱜ ᱥᱴᱟᱨᱴ ᱠᱟᱛᱮ ᱡᱟᱦᱟᱸ ᱛᱤᱱᱟᱹᱜ ᱜᱮ ᱠᱨᱤᱭᱮᱴᱟᱨ ᱢᱮᱱᱟᱜ ᱵᱚᱱᱟ, ᱟᱵᱚ ᱡᱟᱦᱟᱸ ᱡᱟᱦᱟᱸ ᱜᱮ ᱵᱷᱤᱰᱤᱭᱳ ᱵᱮᱱᱟᱣ ᱫᱟᱵᱚ, ᱟᱵᱚ ᱡᱟᱦᱟᱸ ᱴᱚᱯᱤᱠ ᱪᱮᱛᱟᱱ ᱨᱮᱜᱮ ᱵᱷᱤᱰᱤᱭᱳ ᱵᱮᱱᱟᱣ ᱫᱟᱵᱚ, ᱟᱵᱚ ᱚᱱᱟ ᱚᱠᱟ ᱠᱮᱴᱟᱜᱚᱨᱤ ᱨᱮᱱᱟᱜ ᱵᱷᱤᱰᱤᱭᱳ ᱛᱮᱭᱟᱨᱮᱜᱼᱟ ᱵᱚ, ᱟᱯᱮ ᱢᱟ ᱵᱩᱡᱽ ᱫᱟᱲᱮᱭᱟᱜ ᱠᱟᱱᱟ ᱵᱚ, ᱟᱵᱚ ᱚᱠᱟ ᱠᱮᱴᱟᱜᱚᱨᱤ ᱨᱮᱱᱟᱜ, ᱟᱵᱚ ᱴᱮᱠ ᱠᱮᱴᱟᱜᱚᱨᱤ ᱦᱩᱭᱩᱜᱼᱟ, ᱠᱚᱢᱮᱰᱤ ᱠᱮᱴᱟᱜᱚᱨᱤ, ᱡᱟᱦᱟᱸ ᱠᱮᱴᱟᱜᱚᱨᱤ ᱨᱮᱱᱟᱜ ᱜᱮ ᱵᱷᱤᱰᱤᱭᱳ ᱵᱮᱱᱟᱣ ᱫᱟᱵᱚ, ᱠᱤ ᱰᱤᱡᱮ, ᱡᱟᱦᱟᱸ ᱠᱮᱴᱟᱜᱚᱨᱤ ᱨᱮᱱᱟᱜ ᱜᱮ ᱵᱷᱤᱰᱤᱭᱳ ᱵᱮᱱᱟᱣ ᱫᱟᱵᱚ, ᱟᱵᱚ ᱤᱭᱩᱴᱩᱵᱽ ᱨᱮ ᱵᱷᱤᱰᱤᱭᱳ ᱵᱮᱱᱟᱣ ᱫᱟᱵᱚ ᱟᱨ ᱟᱯᱞᱳᱰ ᱜᱤᱰᱤ ᱠᱟᱜ ᱠᱟᱱᱟ ᱵᱚ᱾ ᱦᱳᱭ, ᱠᱤᱱᱛᱩ ᱤᱭᱩᱴᱩᱵᱽ ᱟᱜ ᱡᱟᱦᱟᱸ ᱨᱩᱞᱥ ᱢᱮᱱᱟᱜᱼᱟ, ᱚᱱᱟ ᱨᱩᱞᱥ ᱚᱱᱩᱡᱟᱭᱤ ᱜᱮ ᱟᱵᱚ ᱠᱟᱹᱢᱤᱭ ᱫᱟᱵᱚ, ᱠᱟᱹᱢᱤ ᱠᱟᱛᱮ ᱟᱵᱚ ᱚᱱᱟ ᱯᱩᱨᱚᱱᱮᱜᱼᱟ ᱵᱚ, ᱯᱩᱨᱚᱱ ᱠᱟᱛᱮ ᱪᱮᱱᱮᱞ ᱢᱚᱱᱤᱴᱟᱭᱡᱮᱥᱚᱱ ᱞᱟᱹᱜᱤᱫ ᱚᱱ ᱞᱟᱹᱜᱤᱫ ᱮᱯᱞᱟᱭᱮᱜᱼᱟ ᱵᱚ᱾ ᱛᱚ ᱢᱚᱱᱤᱴᱟᱭᱡᱮᱥᱚᱱ ᱦᱚᱸ ᱧᱟᱢᱚᱜ ᱠᱟᱱᱟ ᱟᱨ ᱠᱤᱪᱷᱩ ᱦᱚᱲᱟᱜ ᱢᱚᱱᱤᱴᱟᱭᱡᱮᱥᱚᱱ ᱵᱟᱝ ᱧᱟᱢᱚᱜ ᱠᱟᱱᱟ᱾ ᱛᱮᱦᱮᱧᱟᱜ ᱵᱷᱤᱰᱤᱭᱳ ᱨᱮᱫᱚ ᱚᱱᱟᱜᱤᱧ ᱞᱟᱹᱭ ᱟᱯᱮᱭᱟ ᱡᱮ ᱤᱭᱩᱴᱩᱵᱽ ᱟᱜ ᱡᱟᱦᱟᱸ ᱨᱩᱞᱥ ᱢᱮᱱᱟᱜᱼᱟ, ᱤᱭᱩᱴᱩᱵᱽ ᱟᱜ ᱡᱟᱦᱟᱸ ᱨᱩᱞᱥ ᱢᱮᱱᱟᱜᱼᱟ, 1 ᱤᱭᱟᱨ ᱢᱚᱫᱽᱫᱷᱮ ᱡᱮ 4000 ᱜᱷᱚᱱᱴᱟ ᱣᱟᱪ ᱴᱟᱭᱤᱢ ᱟᱨ 1000 ᱥᱟᱵᱥᱠᱨᱟᱭᱵᱟᱨ ᱨᱮᱱᱟᱜ ᱡᱟᱦᱟᱸ ᱨᱩᱞᱥ ᱢᱮᱱᱟᱜᱼᱟ, ᱚᱱᱮ ᱚᱱᱟ ᱨᱩᱞᱥ ᱜᱮ ᱡᱷᱚᱛᱚ ᱤᱭᱩᱴᱩᱵᱽ ᱠᱨᱤᱭᱮᱴᱟᱨ ᱞᱟᱹᱜᱤᱫ ᱜᱮ, ᱚᱱᱟ ᱢᱟ ᱵᱟᱲᱟᱭ ᱜᱮᱭᱟ ᱯᱮ, ᱮᱱ ᱨᱮᱦᱚᱸ ᱤᱧ ᱟᱯᱮᱧ ᱞᱟᱹᱭ ᱟᱯᱮ ᱠᱟᱱᱟ᱾ ᱪᱮᱫᱟᱜ? ᱧᱮᱞ ᱯᱮ, ᱱᱚᱣᱟ ᱵᱷᱤᱰᱤᱭᱳ ᱫᱚ ᱩᱱᱠᱩ ᱞᱟᱹᱜᱤᱫ ᱵᱮᱱᱟᱣ ᱫᱚ᱾ ᱧᱮᱞ ᱯᱮ, ᱡᱟᱦᱟᱸᱭᱟᱜ ᱢᱚᱱᱮ ᱨᱮ ᱩᱱᱠᱤᱱ ᱠᱚᱥᱪᱮᱱ ᱢᱮᱱᱟᱜᱼᱟ ᱥᱮ, ᱤᱧ ᱟᱨ ᱟᱹᱰᱤ ᱟᱭᱢᱟ ᱫᱤᱱ ᱠᱷᱚᱱᱟᱜ ᱜᱤᱧ, ᱢᱟᱱᱮ, ᱠᱚᱭᱮᱠᱴᱤ ᱵᱮᱥ ᱪᱮᱱᱮᱞ ᱤᱧ ᱯᱷᱚᱞᱳ ᱤᱫᱤᱭᱮᱫᱟ᱾ ᱚᱱᱟ ᱪᱮᱱᱮᱞ ᱨᱮ ᱟᱠᱚ ᱞᱟᱹᱭ ᱫᱟᱠᱚ, ᱪᱮᱫᱠᱟ ᱵᱟᱲᱟᱭᱟᱢ? ᱚᱱᱮ ᱚᱱᱠᱟ ᱞᱟᱹᱭ ᱫᱟᱠᱚ ᱡᱮ ᱟᱢ ᱥᱟᱵ ᱢᱮ, ᱟᱢ ᱰᱤᱡᱮ ᱢᱤᱠᱥ ᱨᱮᱱᱟᱜ ᱦᱚᱭᱛᱳ ᱠᱚᱱᱴᱮᱱᱴ ᱛᱮᱭᱟᱨᱮᱜ ᱟᱢ ᱥᱮ ᱟᱢ ᱚᱱᱟ, ᱢᱟᱱᱮ, ᱢᱤᱫᱴᱤᱝ ᱥᱮᱨᱮᱧ ᱤᱭᱟᱹᱭ ᱫᱟᱢ, ᱰᱤᱡᱮ ᱫᱟᱢ, ᱢᱤᱠᱥ ᱮᱢ ᱥᱮ ᱠᱟᱨᱴᱩᱱ ᱨᱤᱞᱮᱴᱮᱰ, ᱡᱟᱦᱟᱸ ᱨᱤᱞᱮᱴᱮᱰ ᱜᱮ ᱟᱢ ᱥᱮᱨᱮᱧ ᱠᱚ ᱟᱢ ᱤᱭᱟᱹᱭ ᱫᱟᱢ᱾ ᱛᱚ ᱦᱟᱹᱱᱠᱩ, ᱢᱟᱱᱮ, ᱟᱹᱰᱤ ᱜᱟᱱ ᱱᱚᱝᱠᱟ ᱤᱭᱩᱴᱩᱵᱽ ᱠᱨᱤᱭᱮᱴᱟᱨ ᱢᱮᱱᱟᱜ ᱠᱚᱣᱟ, ᱩᱱᱠᱩ ᱪᱮᱫ ᱞᱟᱹᱭ ᱫᱟᱠᱚ, ᱟᱢ ᱱᱤᱭᱟᱹ ᱴᱟᱭᱤᱯ ᱟᱜ ᱪᱮᱱᱮᱞ ᱵᱮᱱᱟᱣ ᱫᱟᱢ, ᱟᱢᱟᱜ ᱪᱮᱱᱮᱞ ᱨᱮ ᱥᱟᱵᱥᱠᱨᱟᱭᱵᱟᱨ ᱦᱚᱸ ᱦᱩᱭᱩᱜ ᱠᱟᱱᱟ, ᱣᱟᱪ ᱴᱟᱭᱤᱢ ᱦᱩᱭᱩᱜ ᱠᱟᱱᱟ, ᱡᱷᱚᱛᱚ ᱦᱩᱭᱩᱜ ᱠᱟᱱᱟ, ᱠᱤᱱᱛᱩ ᱟᱢ ᱪᱮᱱᱮᱞ ᱢᱚᱱᱤᱴᱟᱭᱡᱮᱥᱚᱱ ᱵᱟᱝ ᱮᱢᱟᱢᱟᱭ, ᱱᱚᱝᱠᱟ ᱦᱚᱭᱛᱳ ᱞᱟᱹᱭ ᱫᱟᱠᱚ᱾ ᱟᱹᱰᱤ ᱜᱟᱱ ᱟᱯᱮ ᱡᱩᱫᱤ ᱧᱮᱞᱟᱯᱮ ᱪᱮ, ᱢᱟᱱᱮ, ᱚᱠᱟ ᱚᱠᱟ ᱴᱟᱭᱤᱯ ᱟᱜ ᱪᱮᱱᱮᱞ ᱵᱟᱝ ᱢᱚᱱᱤᱴᱟᱭᱡᱮᱥᱚᱱ ᱮᱢᱚᱜ ᱠᱟᱱᱟ ᱠᱚ, ᱥᱮ ᱚᱠᱟ ᱚᱠᱟ ᱴᱟᱭᱤᱯ ᱟᱜ ᱪᱮᱱᱮᱞ ᱵᱟᱝ ᱢᱚᱱᱤᱴᱟᱭᱡᱮᱥᱚᱱᱚᱜᱼᱟ, ᱛᱤᱥ ᱦᱚᱸ ᱵᱟᱝ ᱢᱚᱱᱤᱴᱟᱭᱡᱮᱥᱚᱱᱚᱜᱼᱟ᱾ ᱟᱯᱮ ᱡᱩᱫᱤ ᱚᱱᱮ ᱚᱱᱟ ᱵᱷᱤᱰᱤᱭᱳ ᱧᱮᱞᱟᱯᱮ ᱡᱮ ᱠᱳᱱ ᱠᱳᱱ ᱴᱟᱭᱤᱯ ᱪᱮᱱᱮᱞ ᱢᱚᱱᱤᱴᱟᱭᱡᱮᱥᱚᱱ ᱱᱟᱦᱤ ᱦᱳᱛᱟ ᱦᱟᱭ, ᱟᱯᱮ ᱡᱩᱫᱤ ᱚᱱᱠᱟᱱ ᱴᱟᱭᱤᱯ ᱟᱜ ᱵᱷᱤᱰᱤᱭᱳ ᱧᱮᱞᱟᱯᱮ, ᱟᱯᱮ ᱤᱭᱩᱴᱩᱵᱽ ᱨᱮ ᱟᱹᱰᱤ ᱜᱟᱱ ᱠᱨᱤᱭᱮᱴᱟᱨ ᱟᱹᱰᱤ ᱨᱚᱠᱚᱢ ᱠᱟᱛᱷᱟ ᱠᱚ ᱞᱟᱹᱭ ᱠᱟᱫᱟ ᱠᱚ᱾ ᱟᱯᱮ ᱧᱮᱞ, ᱟᱯᱮ ᱵᱟᱯᱮ ᱯᱟᱹᱛᱭᱟᱹᱜᱼᱟ, ᱟᱯᱮ ᱡᱩᱫᱤ ᱱᱚᱣᱟ ᱥᱟᱨᱪ ᱠᱟᱛᱮ ᱧᱮᱞᱟᱯᱮ ᱡᱮ ᱟᱹᱰᱤ ᱜᱟᱱ ᱤᱭᱩᱴᱩᱵᱟᱨ ᱟᱹᱰᱤ ᱨᱚᱠᱚᱢ ᱠᱟᱛᱷᱟ ᱞᱟᱹᱭ ᱠᱟᱫᱟ ᱠᱚ᱾ ᱤᱧᱟᱹᱜ ᱯᱟᱦᱴᱟ ᱥᱮᱱ ᱠᱷᱚᱱ ᱟᱯᱮᱧ ᱥᱟᱡᱮᱥᱴ ᱯᱮᱭᱟ, ᱟᱯᱮ ᱡᱩᱫᱤ ᱤᱭᱩᱴᱩᱵᱽ ᱯᱞᱟᱴᱯᱷᱚᱨᱢ ᱨᱮ ᱦᱮᱡ ᱠᱟᱛᱮ ᱤᱭᱩᱴᱩᱵᱽ ᱨᱮ ᱵᱷᱤᱰᱤᱭᱳ ᱵᱮᱱᱟᱣ ᱫᱟᱯᱮ ᱥᱮ, ᱟᱯᱮ ᱚᱠᱚᱭᱟᱜ ᱦᱚᱸ ᱠᱟᱛᱷᱟ ᱵᱟᱯᱮ ᱟᱸᱡᱚᱢᱟ, ᱟᱯᱮ ᱚᱠᱟ ᱠᱮᱴᱟᱜᱚᱨᱤ ᱪᱩᱡᱽ ᱠᱟᱫᱟ ᱯᱮ ᱥᱮ, ᱟᱯᱮ ᱚᱱᱟ ᱠᱮᱴᱟᱜᱚᱨᱤ ᱞᱤᱭᱮ ᱜᱮ ᱵᱷᱤᱰᱤᱭᱳ ᱠᱚ ᱵᱮᱱᱟᱣ ᱯᱮ᱾ ᱚᱱᱞᱤ ᱥᱮᱠᱥ ᱠᱚᱱᱴᱮᱱᱴ, ᱢᱟᱱᱮ ᱮᱢᱚᱱ ᱢᱤᱫᱴᱤᱡ ᱠᱚᱱᱴᱮᱱᱴ ᱵᱟᱝ ᱛᱮᱭᱟᱨᱟᱢ ᱡᱮ ᱚᱠᱟ ᱟᱢᱟᱜ ᱠᱚᱱᱴᱮᱱᱴ ᱧᱮᱞ ᱠᱟᱛᱮ ᱦᱚᱲ ᱠᱚ ᱛᱟᱯᱟᱢᱚᱜ ᱢᱟᱠᱚ, ᱟᱢᱟᱜ ᱮᱢᱚᱱ ᱢᱤᱫᱴᱤᱡ ᱵᱟᱝ ᱠᱚᱱᱴᱮᱱᱴ ᱛᱮᱭᱟᱨᱟᱢ ᱡᱮ ᱟᱢᱟᱜ ᱧᱮᱞ ᱠᱟᱛᱮ ᱦᱚᱲ ᱠᱚ, ᱢᱟᱱᱮ, ᱢᱟᱱᱮ ᱜᱩᱡᱩᱜ ᱢᱟᱠᱚ, ᱵᱟᱹᱲᱤᱡ ᱥᱮᱫ ᱪᱟᱞᱟᱜ ᱢᱟᱠᱚ, ᱱᱚᱝᱠᱟᱱ ᱠᱚᱱᱴᱮᱱᱴ ᱫᱚ ᱵᱟᱝ᱾ ᱟᱯᱮ ᱮᱢᱚᱱ ᱠᱚᱱᱴᱮᱱᱴ ᱛᱮᱭᱟᱨ ᱯᱮ ᱡᱮᱱᱚ ᱦᱚᱲ ᱮᱱᱴᱟᱨᱴᱮᱱᱚᱜ ᱢᱟᱠᱚ᱾ ᱟᱯᱮ ᱤᱱᱠᱟᱹᱱ ᱠᱚᱱᱴᱮᱱᱴ ᱛᱮᱭᱟᱨ ᱯᱮ ᱥᱮ, ᱛᱟᱨᱯᱚᱨᱮ ᱟᱯᱮ ᱧᱮᱞ ᱯᱮ ᱪᱮᱫᱠᱟ ᱟᱯᱮᱭᱟᱜ ᱪᱮᱱᱮᱞ ᱠᱚ ᱵᱟᱝ ᱜᱨᱳᱜ ᱠᱟᱱᱟ ᱥᱮ ᱪᱮᱫ ᱵᱟᱝ ᱪᱤᱠᱟᱹᱜ ᱠᱟᱱᱟ, ᱥᱮ ᱟᱯᱮᱭᱟᱜ ᱪᱮᱱᱮᱞ ᱨᱮ ᱪᱮᱫ ᱞᱮᱠᱟ ᱵᱟᱝ ᱢᱚᱱᱤᱴᱟᱭᱡᱮᱥᱚᱱ ᱚᱱᱚᱜ ᱠᱟᱱᱟ ᱥᱮ ᱪᱮᱫ ᱞᱮᱠᱟ᱾ ᱟᱵᱚ ᱥᱚᱵ ᱡᱷᱚᱛᱚ ᱠᱷᱚᱱᱟᱜ ᱢᱟᱲᱟᱝ ᱠᱟᱛᱷᱟ ᱪᱮᱫ ᱵᱟᱲᱟᱭᱟᱯᱮ, ᱞᱟᱹᱭ ᱫᱟᱲᱮᱭᱟᱜᱼᱟ ᱯᱮ? ᱟᱵᱚᱣᱟᱜ ᱡᱟᱦᱟᱸ ᱠᱮᱴᱟᱜᱚᱨᱤ, ᱟᱵᱚ ᱥᱟᱱᱛᱟᱞᱤ ᱞᱮᱝᱜᱩᱭᱮᱡᱽ ᱛᱮ ᱡᱟᱦᱟᱸ ᱜᱮ ᱵᱷᱤᱰᱤᱭᱳ ᱛᱮᱭᱟᱨ ᱟᱵᱚ ᱥᱮ ᱡᱟᱦᱟᱸ ᱛᱤᱱᱟᱹᱜ ᱢᱟ ᱟᱵᱚ ᱧᱮᱞᱟᱢ ᱟᱵᱚ ᱥᱟᱱᱛᱟᱞᱤ ᱤᱱᱰᱟᱥᱴᱨᱤ ᱨᱮ ᱥᱮ ᱟᱵᱚ ᱥᱟᱱᱛᱟᱞᱤ ᱛᱮ ᱡᱟᱦᱟᱸ ᱛᱤᱱᱟᱹᱜ ᱜᱮ ᱦᱚᱲ ᱢᱮᱱᱟᱜ ᱠᱚᱣᱟ ᱥᱮ ᱡᱟᱦᱟᱸ ᱛᱤᱱᱟᱹᱜ ᱜᱮ ᱟᱠᱚ ᱵᱷᱤᱰᱤᱭᱳ ᱵᱮᱱᱟᱣ ᱫᱟᱠᱚ ᱥᱮ ᱟᱵᱚ ᱧᱮᱞ ᱢᱮ, ᱟᱵᱚᱣᱟᱜ ᱥᱟᱵᱥᱠᱨᱟᱭᱵᱟᱨ ᱪᱮᱫ, ᱟᱵᱚᱣᱟᱜ ᱵᱷᱤᱭᱩᱣᱟᱨᱥ ᱪᱮᱫ, ᱢᱟᱱᱮ ᱥᱮᱨᱚᱠᱚᱢ ᱵᱟᱹᱪᱩᱜ ᱠᱚᱣᱟ᱾ ᱢᱟᱱᱮ ᱢᱮᱱᱟᱜ ᱠᱚ ᱨᱮᱦᱚᱸ ᱪᱤᱠᱟᱹᱭ ᱫᱟᱠᱚ ᱥᱮ ᱩᱱᱠᱩ ᱟᱠᱚ ᱵᱷᱤᱰᱤᱭᱳ ᱵᱟᱠᱚ ᱧᱮᱞᱮᱜᱼᱟ ᱠᱚ, ᱵᱟᱠᱚ ᱧᱮᱞ, "ᱦᱮᱭ, ᱩᱱᱤ ᱥᱟᱱᱛᱟᱲ ᱠᱚᱲᱟ ᱪᱮᱫ ᱫᱚ ᱩᱱᱤ ᱵᱚᱠᱟᱜ ᱠᱟᱱᱟᱭ, ᱩᱱᱤᱭᱟᱜ ᱵᱷᱤᱰᱤᱭᱳ ᱧᱮᱞ ᱠᱟᱛᱮ ᱪᱮᱫ ᱫᱚ ᱥᱤᱠᱟᱹᱜᱼᱟ ᱥᱮ ᱪᱮᱫ ᱱᱚᱞᱮᱡᱽ ᱮᱢ ᱧᱟᱢᱟ?" ᱟᱠᱚ ᱚᱱᱮ ᱚᱱᱠᱟᱱ ᱴᱟᱭᱤᱯ ᱢᱚᱱᱳᱵᱷᱟᱵ ᱛᱟᱠᱚ᱾ ᱛᱚ ᱵᱩᱡᱽ ᱫᱟᱲᱮᱭᱟᱜ ᱠᱟᱱᱟ ᱯᱮ, ᱚᱱᱠᱟ ᱴᱟᱭᱤᱯ ᱢᱚᱱᱳᱵᱷᱟᱵ ᱠᱟᱛᱮ ᱪᱮᱫ ᱦᱚᱸ ᱵᱟᱝ᱾ ᱧᱮᱞ ᱢᱮ, ᱟᱵᱚᱣᱟᱜ ᱥᱳᱥᱟᱭᱴᱤ, ᱟᱵᱚᱣᱟᱜ ᱡᱷᱚᱛᱚ ᱠᱤᱪᱷᱩ ᱡᱩᱫᱤ ᱟᱵᱚ ᱰᱮᱵᱷᱞᱚᱯ ᱟᱢ ᱥᱮ, ᱛᱟᱦᱚᱞᱮ ᱡᱷᱚᱛᱚ, ᱢᱟᱱᱮ ᱤᱧ, ᱢᱟᱱᱮ ᱦᱚᱯᱚᱱ ᱦᱩᱭᱩᱜ, ᱥᱮᱬᱟ ᱦᱩᱭᱩᱜ, ᱡᱷᱚᱛᱚ ᱠᱨᱤᱭᱮᱴᱟᱨ ᱜᱮ ᱥᱟᱯᱳᱨᱴ ᱮᱢᱮ, ᱛᱚᱵᱮ ᱟᱵᱚᱣᱟᱜ ᱤᱱᱰᱟᱥᱴᱨᱤ ᱠᱚ ᱥᱮ ᱟᱵᱚᱣᱟᱜ ᱡᱷᱚᱛᱚ ᱠᱚ, ᱟᱵᱚᱣᱟᱜ ᱱᱚᱣᱟ ᱤᱭᱩᱴᱩᱵᱽ ᱦᱚᱸ, ᱟᱵᱚᱣᱟᱜ ᱴᱮᱠ ᱠᱮᱴᱟᱜᱚᱨᱤ ᱦᱩᱭᱩᱜᱼᱟ, ᱡᱟᱦᱟᱱ ᱠᱮᱴᱟᱜᱚᱨᱤ, ᱡᱟᱦᱟᱸ ᱨᱮᱜᱮ ᱟᱢ ᱵᱷᱤᱰᱤᱭᱳ ᱵᱮᱱᱟᱣ ᱛᱟᱢ, ᱟᱢ ᱮᱞᱵᱟᱢ ᱢᱤᱫᱴᱤᱡ ᱵᱷᱤᱰᱤᱭᱳ ᱵᱮᱱᱟᱣ ᱥᱮ ᱡᱟᱦᱟᱸ ᱟᱢ ᱡᱩᱫᱤ ᱥᱟᱯᱳᱨᱴ ᱢᱮ ᱥᱮ ᱡᱟᱦᱟᱸᱭ ᱜᱮ ᱥᱮ, ᱛᱚᱵᱮ ᱟᱢ ᱢᱟᱲᱟᱝ ᱥᱮᱫ ᱮᱢ ᱪᱟᱞᱟᱜᱼᱟ᱾ ᱟᱢ ᱡᱩᱫᱤ ᱚᱠᱚᱭ ᱦᱚᱸ ᱵᱟᱭ ᱥᱟᱯᱳᱨᱴ ᱢᱮ, ᱤᱧ ᱥᱟᱵ ᱢᱮ ᱱᱤᱛᱚᱜ ᱤᱧ ᱵᱷᱤᱰᱤᱭᱳᱧ ᱛᱮᱭᱟᱨᱮᱜᱼᱟ, ᱤᱧᱟᱹᱜ ᱵᱷᱤᱰᱤᱭᱳ ᱡᱩᱫᱤ ᱚᱠᱚᱭ ᱦᱚᱸ ᱵᱟᱭ ᱧᱮᱞᱟᱭ, ᱚᱠᱚᱭ ᱦᱚᱸ ᱵᱟᱭ ᱧᱮᱞ, ᱛᱟᱦᱚᱞᱮ ᱤᱧᱟᱹᱜ ᱵᱷᱤᱰᱤᱭᱳ ᱫᱚ ᱪᱤᱠᱟᱹᱛᱮ ᱨᱮᱝᱠᱚᱜᱼᱟ? ᱪᱤᱠᱟᱹᱛᱮ ᱤᱧᱟᱹᱜ ᱵᱷᱤᱰᱤᱭᱳ ᱫᱚ ᱢᱟᱱᱮ ᱨᱮᱝᱠᱚᱜᱼᱟ, ᱪᱤᱠᱟᱹᱛᱮ ᱵᱷᱟᱭᱨᱟᱞᱚᱜ ᱛᱤᱧᱟ? ᱠᱟᱛᱷᱟ ᱫᱚ ᱵᱩᱡᱽ ᱫᱟᱲᱮᱭᱟᱜ ᱠᱟᱱᱟ ᱯᱮ ᱤᱧ ᱚᱠᱟ ᱠᱟᱛᱷᱟᱧ ᱞᱟᱹᱭᱫᱟ? ᱦᱳᱭ ᱜᱟᱛᱮ, ᱤᱧ ᱚᱠᱟ ᱠᱟᱛᱷᱟᱧ ᱞᱟᱹᱭᱫᱟ ᱱᱚᱣᱟ ᱫᱚ ᱦᱩᱭᱩᱜ ᱠᱟᱱᱟ ᱟᱹᱰᱤᱜᱟᱱ ᱤᱢᱯᱚᱨᱴᱮᱱᱴ ᱜᱮᱭᱟ᱾ ᱪᱮᱫᱟᱜ ᱥᱮ ᱚᱱᱟ ᱫᱚ ᱟᱵᱚ, ᱤᱧ ᱟᱢ ᱞᱮᱠᱟᱱ ᱡᱷᱚᱛᱚ ᱠᱨᱤᱭᱮᱴᱟᱨ ᱞᱟᱹᱜᱤᱫ ᱤᱢᱯᱚᱨᱴᱮᱱᱴ ᱜᱮᱭᱟ᱾ ᱟᱨ ᱟᱯᱮ ᱡᱩᱫᱤ ᱧᱮᱞᱟᱯᱮ ᱡᱮ ᱦᱤᱱᱫᱤ ᱠᱨᱤᱭᱮᱴᱟᱨ ᱠᱚ ᱪᱤᱠᱟᱹᱭᱟᱠᱚ, ᱟᱠᱚ ᱞᱟᱹᱭᱟᱠᱚ ᱩᱱᱠᱩᱣᱟᱜ ᱪᱮᱱᱮᱞ ᱢᱟ ᱚᱞᱨᱮᱰᱤ ᱯᱚᱯᱩᱞᱟᱨ ᱟᱠᱟᱱᱟ ᱟᱨ ᱥᱮᱬᱟ ᱟᱠᱟᱱ ᱛᱟᱠᱚᱣᱟ, ᱟᱨ ᱩᱱᱠᱩ ᱪᱮᱫ ᱠᱟᱛᱷᱟ ᱠᱚ ᱞᱟᱹᱭᱟᱠᱚ ᱵᱟᱲᱟᱭᱟᱢ? ᱟᱠᱚ ᱚᱱᱮ ᱚᱱᱟ ᱠᱟᱛᱷᱟ ᱠᱚ ᱞᱟᱹᱭᱟᱠᱚ ᱡᱮ ᱟᱢ ᱤᱱᱟᱹ ᱤᱱᱟᱹ ᱠᱮᱴᱟᱜᱚᱨᱤ ᱨᱮᱱᱟᱜ ᱪᱮᱱᱮᱞ ᱵᱟᱝ ᱛᱮᱭᱟᱨᱟᱢ, ᱢᱚᱱᱤᱴᱟᱭᱡᱮᱥᱚᱱ ᱵᱟᱝ ᱧᱟᱢᱟᱢ, ᱟᱢ ᱵᱮᱠᱟᱨᱮᱢ ᱠᱷᱟᱴᱟᱜ ᱠᱟᱱᱟ ᱱᱚᱣᱟ ᱪᱮᱱᱮᱞ ᱨᱮ, ᱚᱱᱠᱟ ᱟᱠᱚ ᱞᱟᱹᱭ ᱜᱮ᱾ ᱤᱧᱤᱧ ᱞᱟᱹᱭᱟ ᱟᱵᱚ ᱥᱚᱵ ᱠᱨᱤᱭᱮᱴᱟᱨ ᱞᱟᱹᱜᱤᱫ ᱫᱚ, ᱟᱵᱚ ᱡᱟᱦᱟᱸ ᱥᱟᱱᱛᱟᱞᱤ ᱞᱮᱝᱜᱩᱭᱮᱡᱽ ᱛᱮ ᱵᱷᱤᱰᱤᱭᱳ ᱠᱚ ᱛᱮᱭᱟᱨᱟ, ᱟᱵᱚ ᱥᱮ ᱡᱟᱦᱟᱸ ᱞᱮᱝᱜᱩᱭᱮᱡᱽ ᱛᱮᱜᱮ ᱵᱷᱤᱰᱤᱭᱳ ᱛᱮᱭᱟᱨᱟ, ᱟᱵᱚ, ᱤᱧ ᱟᱯᱮᱧ ᱥᱟᱡᱮᱥᱴ ᱯᱮᱭᱟ, ᱟᱯᱮ ᱪᱮᱫ ᱞᱮᱠᱟ ᱠᱟᱛᱮ ᱵᱷᱤᱰᱤᱭᱳ ᱛᱮᱭᱟᱨ ᱟᱯᱮ, ᱟᱯᱮ ᱤᱱᱠᱟᱹ ᱠᱟᱛᱮ ᱜᱮ ᱵᱷᱤᱰᱤᱭᱳ ᱛᱮᱭᱟᱨ ᱯᱮ᱾ ᱟᱨ ᱟᱯᱮ ᱡᱟᱦᱟᱸ ᱢᱤᱠᱥ ᱠᱚᱱᱴᱮᱱᱴ ᱜᱮ ᱟᱯᱮ ᱠᱚᱨᱟᱣ ᱯᱮ, ᱤᱭᱩᱴᱩᱵᱽ ᱫᱚ ᱵᱟᱭ ᱞᱟᱹᱭ ᱠᱟᱫᱟᱭ ᱡᱮ ᱟᱢ ᱤᱱᱟᱹ ᱠᱮᱴᱟᱜᱚᱨᱤ ᱨᱮᱱᱟᱜ ᱵᱷᱤᱰᱤᱭᱳ ᱛᱮᱭᱟᱨᱟᱢ ᱥᱮ ᱦᱟᱱᱠᱟ ᱨᱤᱞᱮᱴᱮᱰ ᱵᱷᱤᱰᱤᱭᱳ ᱛᱮᱭᱟᱨᱟᱢ, ᱤᱭᱩᱴᱩᱵᱽ ᱢᱚᱱᱤᱴᱟᱭᱡᱮᱥᱚᱱ ᱵᱟᱭ ᱮᱢᱚᱜᱼᱟᱭ, ᱱᱚᱝᱠᱟ ᱫᱚ ᱚᱠᱟ ᱨᱮᱦᱚᱸ ᱚᱞ ᱵᱟᱹᱪᱩᱜᱼᱟ ᱟᱨ ᱵᱟᱹᱪᱩᱜᱼᱟ᱾ ᱟᱢ ᱤᱭᱩᱴᱩᱵᱽ ᱨᱩᱞᱥ ᱦᱚᱸ ᱡᱩᱫᱤ ᱞᱟᱹᱭᱟᱢ, ᱤᱭᱩᱴᱩᱵᱽ ᱟᱜ ᱨᱩᱞᱥ ᱨᱮᱦᱚᱸ ᱱᱚᱝᱠᱟ ᱵᱟᱹᱪᱩᱜᱼᱟ᱾ ᱛᱚ ᱟᱯᱮ ᱞᱟᱹᱭ ᱫᱟᱲᱮᱭᱟᱜᱼᱟ ᱯᱮ ᱡᱮ ᱠᱚᱯᱤᱨᱟᱭᱤᱴ ᱨᱩᱞᱥ ᱚᱱᱟ ᱠᱚᱫᱚ ᱢᱮᱱᱟᱜ ᱜᱮᱭᱟ, ᱛᱚ ᱚᱱᱮ ᱚᱱᱟ ᱠᱚᱫᱚ ᱵᱟᱫ, ᱤᱧ ᱫᱚ ᱵᱩᱡᱷᱟᱹᱣ ᱠᱟᱫᱟ ᱯᱮ ᱚᱠᱟ ᱠᱟᱛᱷᱟᱧ ᱞᱟᱹᱭᱫᱟ, ᱟᱯᱮ ᱵᱩᱡᱽ ᱫᱟᱲᱮ ᱠᱟᱫᱟ ᱯᱮ ᱱᱤᱥᱪᱚᱭ᱾ ᱤᱧ ᱫᱚ ᱚᱱᱟᱜᱤᱧ ᱞᱟᱹᱭᱫᱟ ᱡᱮ ᱤᱭᱩᱴᱩᱵᱽ ᱟᱜ ᱚᱠᱟ ᱨᱮᱦᱚᱸ ᱨᱩᱞ ᱵᱟᱹᱪᱩᱜᱼᱟ, ᱟᱢ ᱡᱟᱦᱟᱸ ᱠᱮᱴᱟᱜᱚᱨᱤ ᱞᱤᱭᱟᱹ ᱜᱮ ᱠᱟᱹᱢᱤ ᱠᱮᱢ, ᱤᱭᱩᱴᱩᱵᱽ ᱫᱚ ᱚᱞᱨᱮᱰᱤ ᱢᱚᱱᱤᱴᱟᱭᱡᱮᱥᱚᱱ ᱮᱢᱟᱢᱟ᱾ ᱤᱭᱩᱴᱩᱵᱽ ᱫᱚ ᱵᱟᱭ ᱞᱟᱹᱭ ᱠᱟᱫᱟ ᱤᱧ ᱢᱚᱱᱤᱴᱟᱭᱡᱮᱥᱚᱱ ᱵᱟᱝ ᱮᱢᱚᱜᱼᱟ, ᱱᱚᱝᱠᱟ ᱫᱚ ᱵᱟᱝ᱾ ᱤᱭᱩᱴᱩᱵᱽ ᱟᱜ ᱫᱚ ᱪᱮᱫ? ᱤᱭᱩᱴᱩᱵᱽ ᱫᱚ ᱦᱩᱭᱩᱜ ᱠᱟᱱᱟ ᱩᱱᱤ ᱫᱚ ᱢᱤᱫᱴᱤᱡ ᱟᱡ ᱵᱤᱡᱽᱱᱮᱥ ᱞᱮᱠᱟ ᱯᱞᱟᱴᱯᱷᱚᱨᱢ ᱠᱟᱱ ᱛᱟᱭᱟ᱾ ᱟᱡ ᱢᱟᱱᱮ ᱟᱢᱟᱜ ᱡᱟᱦᱟᱸ ᱤᱭᱩᱴᱩᱵᱽ ᱟᱜ ᱡᱟᱦᱟᱸ ᱨᱩᱞ ᱫᱚᱦᱚ ᱠᱟᱫᱟ, ᱟᱢ ᱱᱚᱣᱟ ᱡᱩᱫᱤ ᱠᱨᱤᱭᱮᱴ ᱯᱷᱤᱞᱟᱯ ᱠᱮᱫᱟᱢ ᱥᱮ ᱢᱟᱱᱮ ᱯᱩᱨᱱᱚ ᱠᱮᱫᱟᱢ, ᱵᱮᱥ, ᱟᱢᱟᱜ ᱤᱭᱩᱴᱩᱵᱟᱜ ᱨᱩᱞᱥ ᱚᱱᱩᱡᱟᱭᱤ ᱟᱢᱟᱜ ᱪᱮᱱᱮᱞ ᱢᱚᱱᱤᱴᱟᱭᱡᱮᱥᱚᱱ ᱚᱱᱚᱜ, ᱚᱱᱟ ᱫᱚ 100% ᱥᱤᱭᱳᱨ ᱠᱟᱱᱟ᱾ ᱟᱯᱮ ᱡᱩᱫᱤ ᱞᱟᱹᱭᱟ ᱯᱮ ᱵᱟᱝ, ᱚᱱᱠᱟ ᱤᱭᱩᱴᱩᱵᱽ ᱢᱚᱱᱤᱴᱟᱭᱡᱮᱥᱚᱱ ᱵᱟᱭ ᱮᱢᱚᱜᱼᱟ, ᱟᱯᱮ ᱤᱧ ᱞᱟᱹᱭ ᱟᱯᱮ ᱠᱟᱱᱟ, ᱟᱯᱮ ᱡᱟᱦᱟᱸ ᱠᱮᱴᱟᱜᱚᱨᱤ ᱱᱤᱭᱮ ᱜᱮ ᱠᱟᱹᱢᱤ ᱠᱟᱱᱟ ᱯᱮ, ᱟᱯᱮ ᱱᱚᱝᱠᱟ ᱠᱟᱛᱮ ᱠᱟᱹᱢᱤ ᱯᱮ᱾ ᱟᱨ ᱪᱮᱫᱠᱟ ᱤᱭᱩᱴᱩᱵᱽ ᱨᱩᱞ ᱢᱟᱱᱮ ᱢᱚᱱᱤᱴᱟᱭᱡᱮᱥᱚᱱ ᱵᱟᱭ ᱮᱢᱚᱜ ᱠᱟᱱᱟ, ᱛᱟᱨᱯᱚᱨ ᱤᱧᱟᱹᱜ ᱵᱷᱤᱰᱤᱭᱳ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭᱟᱱ ᱯᱮ, ᱤᱧ ᱪᱮᱫ ᱡᱩᱫᱤ ᱵᱟᱭ ᱮᱢᱚᱜ ᱠᱟᱱᱟ, ᱤᱧ ᱞᱟᱹᱭᱟᱱᱟ ᱯᱮ, ᱤᱧ ᱟᱯᱮᱭᱟᱜ ᱪᱮᱱᱮᱞ ᱢᱚᱱᱤᱴᱟᱭᱡᱮᱥᱚᱱ ᱦᱚᱪᱚᱭ ᱛᱟᱯᱮᱭᱟᱹᱧ, ᱵᱩᱡᱽ ᱫᱟᱲᱮᱭᱟᱫᱟ ᱯᱮ? ᱛᱚ ᱜᱟᱛᱮ ᱠᱚ, ᱛᱮᱦᱮᱧᱟᱜ ᱵᱷᱤᱰᱤᱭᱳ ᱫᱚ ᱤᱱᱟᱹᱜ ᱜᱮ ᱞᱟᱹᱭ ᱨᱮᱱᱟᱜ ᱛᱟᱦᱮᱸ ᱠᱟᱱᱟ᱾ ᱡᱟᱦᱟᱸᱭᱟᱜ ᱢᱚᱱᱮᱨᱮ ᱤᱱᱠᱟᱹᱱ ᱠᱚᱥᱪᱮᱱ ᱥᱮ ᱤᱱᱠᱟᱹᱱ ᱰᱟᱣᱩᱴ ᱛᱟᱦᱮᱸ ᱠᱟᱱᱟ, ᱤᱧᱟᱹᱜ ᱱᱤᱭᱟᱹ ᱵᱷᱤᱰᱤᱭᱳ ᱧᱮᱞ ᱠᱟᱛᱮ ᱟᱯᱮ ᱱᱤᱥᱪᱚᱭ ᱪᱮᱫ ᱫᱟᱲᱮ ᱠᱟᱫᱟ ᱯᱮ᱾ ᱡᱟᱦᱟᱸᱭᱟᱜ ᱢᱚᱱᱮᱨᱮ ᱡᱩᱫᱤ ᱠᱚᱥᱪᱮᱱ ᱢᱮᱱᱟᱜᱼᱟ ᱥᱮ ᱚᱠᱟ ᱚᱠᱟ ᱴᱟᱭᱤᱯᱟᱜ ᱪᱮᱱᱮᱞ ᱢᱚᱱᱤᱴᱟᱭᱡᱮᱥᱚᱱ ᱮᱢᱚᱜᱼᱟᱭ, ᱚᱠᱟ ᱚᱠᱟ ᱴᱟᱭᱤᱯᱟᱜ ᱪᱮᱱᱮᱞ ᱢᱚᱱᱤᱴᱟᱭᱡᱮᱥᱚᱱ ᱵᱟᱭ ᱮᱢᱚᱜᱼᱟᱭ, ᱚᱱᱠᱟ ᱢᱤᱫᱴᱤᱝ ᱵᱟᱝ ᱞᱟᱹᱭ ᱧᱩᱛᱩᱢ, ᱚᱱᱠᱟ ᱢᱤᱫᱴᱤᱝ ᱠᱚᱲᱟ ᱦᱚᱯᱚᱱ, ᱢᱟᱱᱮ ᱟᱵᱚᱭᱤᱡ ᱥᱟᱱᱛᱟᱞᱤ ᱠᱚᱲᱟ ᱦᱚᱸ ᱟᱨ ᱢᱤᱫᱴᱤᱝ ᱟᱞᱟᱫᱟ ᱢᱤᱫᱴᱤᱝ ᱠᱟᱥᱴ, ᱵᱮᱝᱜᱟᱞᱤ ᱠᱟᱥᱴ, ᱚᱱᱮ ᱚᱱᱠᱟᱨᱮ ᱟᱭᱟᱜ ᱢᱟᱱᱮ ᱟᱡ ᱱᱚᱣᱟ ᱴᱟᱭᱤᱯᱟᱜ ᱨᱤᱞᱮᱴᱮᱰ ᱦᱚᱸ ᱵᱷᱤᱰᱤᱭᱳ ᱵᱮᱱᱟᱣ ᱞᱮᱫᱼᱟ, ᱚᱠᱟ ᱚᱠᱟ ᱴᱟᱭᱤᱯᱟᱜ ᱤᱱᱟᱹ ᱤᱱᱟᱹ ᱴᱟᱭᱤᱯᱟᱜ ᱪᱮᱱᱮᱞ ᱢᱚᱱᱤᱴᱟᱭᱡᱮᱥᱚᱱ ᱮᱢᱚᱜᱼᱟᱭ, ᱤᱱᱟᱹ ᱤᱱᱟᱹ ᱴᱟᱭᱤᱯᱟᱜ ᱪᱮᱱᱮᱞ ᱢᱚᱱᱤᱴᱟᱭᱤᱡᱽ ᱵᱟᱭ ᱮᱢᱚᱜᱼᱟᱭ, ᱚᱱᱠᱟ ᱞᱟᱹᱭ ᱞᱮᱫᱼᱟᱭ᱾ ᱠᱤᱱᱛᱩ ᱤᱧᱤᱧ ᱞᱟᱹᱭᱟ ᱡᱮ ᱚᱱᱠᱟ ᱫᱚ ᱪᱮᱫ ᱦᱚᱸ ᱵᱟᱝ ᱠᱟᱱᱟ᱾ ᱟᱯᱮ ᱤᱭᱩᱴᱩᱵᱽ ᱨᱮ ᱠᱟᱹᱢᱤ ᱠᱟᱱᱟ ᱯᱮ, ᱟᱯᱮ ᱚᱵᱚᱥᱥᱳᱭ ᱠᱚᱨᱢᱚᱭ ᱫᱟᱯᱮ, ᱚᱵᱚᱥᱥᱳᱭ ᱯᱷᱚᱞ ᱧᱟᱢᱟ ᱯᱮ᱾ ᱟᱯᱮ ᱡᱮᱨᱚᱠᱚᱢ ᱠᱷᱟᱴᱟᱜ ᱠᱟᱱᱟ ᱯᱮ, ᱱᱚᱝᱠᱟ ᱜᱮ ᱟᱯᱮ ᱚᱱᱟ ᱫᱚ ᱚᱨᱡᱚ ᱫᱚ ᱧᱟᱢᱟ ᱯᱮ᱾ ᱟᱯᱮ ᱠᱚᱱᱴᱤᱱᱤᱭᱩ ᱠᱚᱨᱟᱣ ᱤᱫᱤ ᱯᱮ, ᱚᱵᱚᱥᱥᱳᱭ ᱥᱟᱠᱥᱮᱥ ᱦᱚᱸ ᱧᱟᱢᱟ ᱯᱮ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱮ ᱤᱱᱰ ᱠᱟᱜ ᱠᱟᱱᱟ᱾ ᱧᱟᱯᱟᱢᱟ ᱱᱮᱠᱥᱴ ᱵᱷᱤᱰᱤᱭᱳ ᱨᱮ᱾ ᱵᱷᱟᱜᱮ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾